ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱥᱟ ᱠᱚᱨᱮ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱥᱮᱛᱟᱜ ᱨᱮ ᱟᱨᱦᱚᱸ ᱵᱤᱪ ᱞᱟᱠᱷᱟ ᱨᱤᱧ ᱦᱮᱡ ᱟᱠᱟᱱᱟ, ᱥᱚᱢᱩᱫᱨᱚ ᱟᱲᱮ ᱨᱮ᱾ ᱟᱨ ᱥᱮᱛᱟᱜ ᱚᱠᱛᱮ ᱨᱮ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱮᱦᱮᱧ ᱫᱚ ᱛᱤᱱᱟᱹᱜ ᱢᱚᱡᱽ ᱧᱮᱞᱚᱜ ᱠᱟᱱᱟ, ᱯᱩᱨᱟᱹ ᱠᱞᱤᱭᱟᱨ ᱧᱮᱞᱚᱜ ᱠᱟᱱᱟ ᱢᱳᱥᱚᱢ᱾ ᱟᱨ ᱱᱚᱣᱟ ᱠᱚᱨᱮ ᱱᱚᱜᱼᱚ ᱱᱚᱝᱠᱟ ᱧᱮᱞᱚᱜ ᱠᱟᱱᱟ ᱯᱩᱨᱟᱹ᱾ ᱟᱞᱮᱭᱟᱜ ᱦᱳᱴᱮᱞ ᱱᱚᱜᱼᱚ ᱱᱚᱰᱮ ᱱᱚᱜᱼᱚ ᱱᱚᱝᱠᱟ ᱢᱮᱱᱟᱜᱼᱟ, ᱪᱟᱸᱫᱳᱭ ᱨᱟᱠᱟᱵᱚᱜ ᱠᱟᱱᱟ᱾ ᱟᱨ ᱛᱮᱦᱮᱧ ᱠᱷᱚᱱ ᱟᱯᱮᱧ ᱩᱫᱩᱜ ᱟᱯᱮᱭᱟ ᱰᱮᱞᱤ ᱵᱞᱚᱜᱥ, ᱡᱚ ᱠᱤ ᱫᱤᱱᱢᱟᱱ ᱨᱮ ᱪᱮᱫ ᱵᱚᱱ ᱪᱮᱠᱟᱭᱮᱫᱟ, ᱚᱱᱟ ᱠᱚᱵᱚᱱ ᱧᱮᱞ ᱧᱟᱢᱟ ᱛᱮᱦᱮᱧ ᱠᱷᱚᱱ ᱫᱚ᱾ ᱴᱷᱤᱠ ᱜᱮᱭᱟ, ᱛᱚᱵᱮ ᱟᱨᱦᱚᱸ ᱵᱚᱱ ᱪᱟᱞᱟᱣ ᱞᱮᱱ ᱜᱮ᱾ ᱛᱮᱦᱮᱧ ᱫᱚ ᱰᱤᱭᱩᱴᱤ ᱵᱚᱱ ᱪᱟᱞᱟᱜ ᱠᱟᱱᱟ, ᱢᱚᱨᱱᱤᱝ ᱰᱤᱭᱩᱴᱤ᱾ ᱟᱨ ᱵᱚᱱ ᱧᱮᱞᱟ ᱛᱮᱦᱮᱧᱟᱜ ᱫᱤᱱᱢᱟᱱ ᱨᱮᱭᱟᱜ ᱠᱟᱹᱢᱤ ᱠᱚ ᱪᱮᱫ ᱞᱮᱠᱟ ᱦᱩᱭᱩᱜ ᱠᱟᱱᱟ᱾ ᱠᱟᱹᱢᱤ ᱮᱛᱚᱦᱚᱵ ᱞᱟᱦᱟ ᱨᱮ ᱚᱱᱠᱟ ᱱᱟᱥᱛᱟ ᱦᱩᱭᱩᱜ ᱠᱟᱱᱟ᱾ ᱛᱚ ᱜᱟᱛᱮ ᱠᱚ, ᱱᱤᱛ ᱯᱷᱟᱭᱱᱟᱞᱤ ᱨᱮᱰᱤ ᱴᱷᱤᱠ ᱠᱟᱱᱟ, ᱧᱮᱞ ᱫᱟᱲᱮᱭᱟᱹᱧ ᱠᱟᱱᱟ ᱵᱚᱱ, ᱚᱱᱠᱟᱧ ᱨᱮᱰᱤ ᱴᱷᱤᱠ ᱠᱟᱱᱟ᱾ ᱟᱨ ᱛᱮᱦᱮᱧ ᱫᱚ ᱯᱷᱟᱨᱥᱴ ᱢᱚᱨᱱᱤᱝ ᱰᱤᱭᱩᱴᱤ ᱠᱟᱱ ᱛᱤᱧᱟᱹ᱾ ᱴᱷᱤᱠ ᱜᱮᱭᱟ, ᱛᱚᱵᱮ ᱛᱮᱦᱮᱧ ᱫᱤᱱᱢᱟᱱ ᱪᱮᱫ ᱞᱮᱠᱟ ᱪᱟᱞᱟᱜᱼᱟ, ᱛᱷᱚᱲᱟ ᱜᱟᱱ ᱟᱯᱰᱮᱴ ᱵᱚᱱ ᱮᱢ ᱤᱫᱤᱭᱟ᱾ ᱛᱚ ᱱᱤᱛᱚᱜ ᱰᱤᱭᱩᱴᱤ ᱵᱚᱞᱚ ᱴᱷᱤᱠ ᱠᱟᱱᱟ, ᱟᱨ ᱞᱟᱦᱟᱨᱮ ᱚᱱᱠᱟ ᱨᱩᱢ ᱨᱮᱭᱟᱜ ᱥᱴᱮᱴᱟᱥ ᱚᱞᱚᱜ ᱦᱩᱭᱩᱜ ᱠᱟᱱᱟ᱾ ᱞᱟᱦᱟᱨᱮ ᱚᱱᱠᱟᱧ ᱚᱞ ᱴᱷᱤᱠ ᱠᱟᱫᱟ, ᱱᱤᱭᱟᱹ ᱟᱫᱷᱟᱨ ᱛᱮ ᱠᱟᱹᱢᱤ ᱦᱩᱭᱩᱜᱼᱟ᱾ ᱴᱳᱴᱟᱞ ᱛᱤᱱᱟᱹᱜ ᱪᱮᱠᱟᱣᱩᱴ, ᱛᱤᱱᱟᱹᱜ ᱚᱠᱩᱯᱟᱭᱤᱰ ᱢᱮᱱᱟᱜᱼᱟ ᱟᱨ ᱛᱤᱱᱟᱹᱜ ᱟᱨᱟᱭᱵᱟᱞ ᱠᱟᱱᱟ, ᱚᱱᱟ ᱟᱫᱷᱟᱨ ᱛᱮ᱾ ᱟᱨ ᱴᱳᱴᱟᱞ ᱛᱤᱦᱤᱧ 75 ᱨᱩᱢᱥ ᱤᱧ ᱯᱟᱲᱟᱣ ᱠᱟᱱᱟ᱾ ᱟᱨ ᱱᱚᱜᱼᱚ ᱱᱚᱝᱠᱟ ᱨᱩᱢ ᱫᱚ ᱠᱟᱱᱟ᱾ ᱮᱠᱮᱱ ᱧᱤᱫᱟᱹ ᱵᱚᱱ ᱧᱮᱞ ᱠᱟᱜ ᱛᱟᱦᱮᱱᱟ ᱨᱩᱢ ᱪᱮᱫ ᱞᱮᱠᱟᱣᱟ, ᱱᱤᱛᱚᱜ ᱫᱤᱱ ᱨᱩᱧ ᱧᱮᱞ ᱦᱚᱪᱚᱭᱮᱫ ᱵᱚᱱᱟ᱾ ᱟᱨ ᱵᱟᱞᱠᱚᱱᱤ ᱨᱮᱭᱟᱜ ᱱᱟᱡᱟᱨᱟ ᱦᱚᱸ ᱧᱮᱞ ᱦᱚᱪᱚᱭᱮᱫ ᱵᱚᱱᱟ ᱪᱮᱫ ᱞᱮᱠᱟ ᱧᱮᱞᱚᱜᱼᱟ᱾ ᱡᱮᱭᱥᱮ ᱮᱢ ᱡᱷᱤᱡ ᱞᱮᱠᱷᱟᱱ ᱱᱚᱜᱼᱚ ᱱᱚᱝᱠᱟ ᱮᱴᱨᱤᱭᱟᱢ ᱠᱮᱴᱮᱜᱚᱨᱤ ᱨᱩᱢ᱾ ᱟᱨ ᱱᱟᱡᱟᱨᱟ ᱵᱚᱱ ᱧᱮᱞ ᱫᱟ ᱛᱤᱱᱟᱹᱜ ᱦᱟᱹᱨᱭᱟᱹᱲ ᱧᱮᱞᱚᱜ ᱠᱟᱱᱟ᱾ ᱥᱟᱢᱟᱝ ᱨᱮ ᱱᱚᱰᱮ ᱥᱩᱭᱢᱤᱝ ᱯᱩᱞ ᱢᱮᱱᱟᱜᱼᱟ, ᱚᱱᱠᱟ ᱱᱤᱱᱟᱹᱜ ᱞᱟᱹᱴᱩ᱾ ᱟᱨ ᱱᱚᱛᱮ ᱵᱚᱱ ᱧᱮᱞ ᱞᱮᱠᱷᱟᱡ ᱱᱚᱛᱮ ᱨᱮ ᱨᱤᱥᱮᱯᱥᱚᱱ ᱢᱮᱱᱟᱜᱼᱟ᱾ ᱟᱨ ᱱᱟᱡᱟᱨᱟ ᱵᱚᱱ ᱧᱮᱞ ᱞᱮᱠᱷᱟᱡ ᱛᱤᱱᱟᱹᱜ ᱦᱟᱹᱨᱭᱟᱹᱲ᱾ ᱟᱨ ᱱᱤᱭᱟᱹ ᱫᱚ ᱵᱟᱞᱠᱚᱱᱤ ᱦᱩᱭᱱᱟ᱾ ᱱᱤᱭᱟᱹ ᱠᱚᱨᱮ ᱫᱩᱲᱩᱵ ᱠᱟᱛᱮ ᱵᱚᱱ ᱪᱮᱥ ᱫᱟᱲᱮᱭᱟᱜᱼᱟ ᱟᱨ ᱱᱟᱡᱟᱨᱟ ᱨᱮᱭᱟᱜ ᱤᱱᱡᱚᱭ ᱫᱟᱲᱮᱭᱟᱜᱼᱟ ᱵᱚᱱ᱾ ᱞᱟᱦᱟᱜ ᱢᱮᱥᱮ ᱡᱩᱣᱟᱹᱱ, ᱡᱤᱵᱚᱱ ᱨᱮ ᱤᱠᱷᱲᱩᱢ ᱠᱟᱰᱟ, ᱵᱟᱹᱱᱩᱜ ᱠᱚ ᱥᱚᱢᱟᱡᱽ ᱨᱮ ᱚᱠᱚᱭ ᱦᱚᱸ ᱟᱢ ᱪᱷᱟᱰᱟ᱾